ᱟᱪᱪᱷᱟ, ᱟᱯᱮ ᱠᱤ ᱩᱭᱦᱟᱹᱨ ᱛᱮ ᱵᱟᱯᱮ ᱧᱟᱢ ᱠᱟᱫᱟ, ᱦᱩᱰᱤᱧ ᱰᱷᱮᱞᱟᱠ ᱟᱨ ᱵᱟᱝᱠᱷᱟᱱ ᱫᱷᱤᱨᱤ ᱫᱚ ᱫᱟᱜ ᱨᱮᱵᱚᱱ ᱪᱟᱯᱟᱫ ᱞᱮᱠᱷᱟᱱ ᱚᱱᱟ ᱫᱚ ᱰᱩᱵᱩᱡᱚᱜᱼᱟ, ᱵᱟᱴ ᱵᱚᱲᱚ ᱵᱚᱲᱚ ᱡᱟᱦᱟᱡᱽ, ᱵᱳᱴ, ᱞᱟᱹᱣᱠᱟᱹ, ᱰᱷᱚᱸᱜᱟ, ᱚᱱᱟ ᱠᱚᱫᱚ ᱫᱟᱜ ᱪᱮᱛᱟᱱ ᱨᱮ ᱪᱤᱠᱟᱹᱛᱮ ᱪᱟᱯᱮ ᱛᱟᱦᱮᱱᱟ? ᱚᱱᱟ ᱠᱚᱫᱚ ᱫᱷᱤᱨᱤ ᱠᱷᱚᱱᱟᱜ ᱦᱚᱸᱛᱚ ᱟᱹᱰᱤ ᱩᱥᱛᱟᱹᱨ ᱚᱭᱮᱴ ᱠᱟᱱᱟ, ᱛᱟᱦᱚᱞᱮ ᱪᱮᱫᱟᱜ ᱚᱱᱟ ᱠᱚᱫᱚ ᱵᱟᱝ ᱰᱩᱵᱩᱡᱚᱜᱼᱟ? ᱫᱮᱞᱟ, ᱚᱱᱟ ᱨᱮᱱᱟᱜ ᱪᱮᱫ ᱥᱟᱬᱮᱥ ᱢᱮᱱᱟᱜᱼᱟ, ᱱᱟᱹᱣᱠᱟᱹ ᱪᱮᱫᱟᱜ ᱫᱟᱜ ᱨᱮ ᱪᱟᱯᱮᱜᱼᱟ ᱥᱮ ᱡᱟᱦᱟᱡᱽ, ᱩᱱ ᱢᱟᱨᱟᱝ ᱢᱟᱨᱟᱝ ᱡᱟᱦᱟᱡᱽ ᱪᱮᱫᱟᱜ ᱫᱟᱜ ᱨᱮ ᱪᱟᱯᱮᱜᱼᱟ, ᱚᱱᱟ ᱛᱟᱭᱚᱢ ᱨᱮ ᱪᱮᱫ ᱥᱟᱬᱮᱥ ᱢᱮᱱᱟᱜᱼᱟ, ᱚᱱᱟ ᱛᱮᱦᱮᱧ ᱵᱚᱱ ᱵᱟᱰᱟᱭ ᱞᱮᱜᱮ᱾ ᱥᱟᱬᱮᱥᱤᱭᱟᱹ ᱟᱨᱠᱤᱢᱤᱰᱤᱥᱟᱜ ᱯᱨᱤᱱᱥᱤᱯᱟᱞ ᱥᱮ ᱥᱩᱛᱨᱚᱭ ᱯᱷᱚᱞᱚᱭ ᱠᱷᱟᱹᱛᱤᱨ ᱜᱮ ᱡᱟᱦᱟᱡᱽ ᱫᱟᱜ ᱨᱮ ᱵᱟᱝ ᱰᱩᱵᱩᱡᱚᱜᱼᱟ᱾ ᱫᱮᱞᱟ ᱛᱟᱦᱚᱞᱮ ᱵᱚᱱ ᱵᱟᱰᱟᱭ ᱞᱮᱜᱮ ᱚᱱᱟ ᱟᱨᱠᱤᱢᱤᱰᱤᱥᱟᱜ ᱯᱨᱤᱱᱥᱤᱯᱟᱞ ᱥᱮ ᱥᱩᱛᱨᱚ ᱪᱮᱫ ᱠᱟᱱᱟ᱾ ᱟᱨᱠᱤᱢᱤᱰᱤᱥᱟᱜ ᱯᱨᱤᱱᱥᱤᱯᱟᱞ ᱥᱮ ᱥᱩᱛᱨᱚ ᱵᱟᱰᱟᱭ ᱞᱟᱦᱟᱨᱮ ᱵᱚᱭᱮᱱᱴ ᱯᱷᱳᱨᱥ ᱵᱟᱰᱟᱭ ᱞᱟᱹᱠᱛᱤ ᱠᱟᱱ ᱛᱟᱵᱚᱱᱟ᱾ ᱵᱚᱭᱮᱱᱴ ᱯᱷᱳᱨᱥ, ᱱᱚᱣᱟ ᱫᱚ ᱵᱟᱝᱞᱟ ᱛᱮᱠᱚ ᱢᱮᱛᱟᱜᱼᱟ ᱯᱞᱚᱵᱚᱛᱟ, ᱦᱤᱱᱫᱤ ᱛᱮᱫᱚ ᱠᱚ ᱢᱮᱛᱟᱜ ᱠᱟᱱᱟ ᱩৎᱯᱞᱟᱵᱚᱠ ᱵᱚᱞ᱾ ᱟᱢ ᱡᱩᱫᱤ ᱵᱟᱹᱞᱛᱤ ᱯᱮᱨᱮᱡ ᱫᱟᱜ ᱨᱮ ᱢᱤᱫᱴᱟᱝ ᱣᱟᱴᱟᱨ ᱵᱳᱛᱚᱞ ᱥᱟᱢᱵᱟᱣ ᱨᱮᱱᱟᱜ ᱮᱢ ᱨᱤᱠᱟᱹᱭᱟ, ᱟᱢ ᱩᱱᱨᱮ ᱚᱱᱟ ᱵᱳᱛᱚᱞ ᱪᱮᱛᱟᱱ ᱯᱷᱳᱨᱥ ᱞᱟᱜᱟᱣ ᱦᱩᱭᱩᱜ ᱛᱟᱢᱟ, ᱛᱚᱵᱮᱭᱮᱱᱟ ᱚᱱᱟ ᱵᱳᱛᱚᱞ ᱵᱟᱹᱞᱛᱤ ᱨᱮᱱᱟᱜ ᱵᱷᱤᱛᱤᱨ ᱥᱮᱫ ᱪᱟᱞᱟᱜᱼᱟ᱾ ᱟᱥᱚᱞᱮ ᱱᱚᱝᱠᱟ ᱪᱮᱫᱟᱜ ᱦᱩᱭᱩᱜᱼᱟ? ᱱᱚᱝᱠᱟ ᱦᱩᱭ ᱨᱮᱱᱟᱜ ᱚᱡᱮ ᱫᱚ ᱦᱩᱭᱩᱜ ᱠᱟᱱᱟ ᱡᱮ ᱵᱟᱹᱞᱛᱤ ᱨᱮᱱᱟᱜ ᱞᱤᱠᱩᱭᱤᱰ ᱥᱮ ᱫᱟᱜ ᱵᱳᱛᱚᱞ ᱪᱮᱛᱟᱱ ᱟᱯᱣᱟᱨᱰ ᱰᱟᱭᱨᱮᱠᱥᱚᱱ ᱯᱷᱳᱨᱥ ᱮ ᱞᱟᱜᱟᱣᱟᱭ᱾ ᱚᱱᱟ ᱯᱷᱳᱨᱥ ᱜᱮᱠᱚ ᱢᱮᱛᱟᱜ ᱠᱟᱱᱟ ᱟᱯᱣᱟᱨᱰ ᱯᱷᱳᱨᱥ ᱥᱮ ᱵᱚᱭᱮᱱᱴ ᱯᱷᱳᱨᱥ᱾ ᱟᱨ ᱱᱚᱣᱟ ᱵᱚᱭᱮᱱᱴ ᱯᱷᱳᱨᱥ ᱠᱷᱟᱹᱛᱤᱨ ᱜᱮ ᱢᱤᱫᱴᱟᱝ ᱚᱵᱡᱮᱠᱴ ᱫᱟᱜ ᱨᱮ ᱠᱟᱹᱴᱤᱡ ᱰᱩᱵᱩᱡ ᱥᱮ ᱯᱩᱨᱟᱹᱯᱩᱨᱤ ᱰᱩᱵᱩᱡ ᱞᱮᱱᱠᱷᱟᱱ ᱚᱱᱟ ᱚᱵᱡᱮᱠᱴ ᱥᱮ ᱡᱤᱱᱤᱥ ᱨᱮᱱᱟᱜ ᱣᱮᱴ ᱠᱚᱢᱚᱜᱼᱟ᱾ ᱟᱨᱠᱤᱢᱤᱰᱤᱥᱟᱜ ᱯᱨᱤᱱᱥᱤᱯᱟᱞ ᱥᱮ ᱥᱩᱛᱨᱚ ᱨᱮᱫᱚ ᱱᱚᱣᱟ ᱜᱮ ᱞᱟᱹᱭ ᱟᱠᱟᱫᱟᱭ ᱡᱮ ᱡᱟᱦᱟᱸ ᱞᱮᱠᱟᱱ ᱚᱵᱡᱮᱠᱴ ᱥᱮ ᱡᱤᱱᱤᱥ ᱫᱟᱜ ᱨᱮ ᱟᱬᱜᱚ ᱞᱮᱱᱠᱷᱟᱱ ᱚᱱᱟ ᱡᱤᱱᱤᱥ ᱥᱮ ᱚᱵᱡᱮᱠᱴ ᱡᱟᱦᱟᱸ ᱛᱤᱱᱟᱹᱜ ᱫᱟᱜ ᱮ ᱥᱟᱦᱟᱭᱟᱭ ᱥᱮ ᱰᱤᱥᱯᱞᱮᱥᱰ ᱟᱭ, ᱚᱱᱟ ᱨᱮᱱᱟᱜ ᱣᱮᱴ ᱚᱱᱟ ᱡᱤᱱᱤᱥ ᱠᱷᱚᱱ ᱡᱟᱹᱥᱛᱤ ᱞᱮᱱᱠᱷᱟᱱ ᱜᱮ ᱚᱱᱟ ᱡᱤᱱᱤᱥ ᱵᱟᱝ ᱰᱩᱵᱩᱡᱚᱜᱼᱟ, ᱚᱱᱟ ᱡᱤᱱᱤᱥ ᱫᱚ ᱫᱟᱜ ᱪᱮᱛᱟᱱ ᱨᱮ ᱪᱟᱯᱮ ᱨᱮᱜᱮ ᱛᱟᱦᱮᱱᱟ᱾ ᱟᱨ ᱡᱩᱫᱤ ᱚᱱᱟ ᱚᱵᱡᱮᱠᱴ ᱨᱮᱱᱟᱜ ᱣᱮᱴ ᱥᱟᱦᱟ ᱟᱠᱟᱱ ᱫᱟᱜ ᱠᱷᱚᱱ ᱡᱟᱹᱥᱛᱤᱜᱼᱟ, ᱛᱟᱦᱚᱞᱮ ᱚᱱᱟ ᱚᱵᱡᱮᱠᱴ ᱥᱮ ᱡᱤᱱᱤᱥ ᱫᱟᱜ ᱨᱮ ᱰᱩᱵᱩᱡᱚᱜᱼᱟ᱾ ᱛᱟᱨ ᱢᱟᱱᱮ ᱞᱟᱹᱣᱠᱟᱹ, ᱰᱷᱚᱸᱜᱟ, ᱥᱤᱯ ᱮᱢᱟᱱ ᱠᱚᱫᱚ ᱮᱢᱚᱱ ᱠᱟᱛᱮ ᱠᱚ ᱰᱤᱡᱟᱭᱤᱱᱟ ᱡᱟᱦᱟᱸᱛᱮ ᱡᱟᱹᱥᱛᱤ ᱫᱟᱜ ᱮ ᱥᱟᱦᱟ ᱫᱟᱲᱮᱭᱟᱜ ᱢᱟ᱾ ᱮᱸᱰᱮᱠᱷᱟᱱ ᱜᱮ ᱚᱱᱟ ᱥᱟᱦᱟ ᱟᱠᱟᱱ ᱫᱟᱜ ᱥᱮ ᱰᱤᱥᱯᱞᱮᱥᱰ ᱫᱟᱜ ᱨᱮᱱᱟᱜ ᱣᱮᱴ ᱞᱟᱹᱣᱠᱟᱹ ᱠᱷᱚᱱ ᱡᱟᱹᱥᱛᱤᱜᱼᱟ, ᱮᱸᱰᱮᱠᱷᱟᱱ ᱜᱮ ᱞᱟᱹᱣᱠᱟᱹ ᱪᱟᱯᱮ ᱨᱮᱜᱮ ᱛᱟᱦᱮᱱᱟ᱾ ᱟᱨ ᱫᱷᱤᱨᱤ ᱫᱟᱜ ᱨᱮ ᱜᱤᱰᱤ ᱞᱮᱱᱠᱷᱟᱱ ᱚᱱᱟ ᱫᱷᱤᱨᱤ ᱡᱟᱦᱟᱸ ᱛᱤᱱᱟᱹᱜ ᱫᱟᱜ ᱮ ᱥᱟᱦᱟᱭᱟ, ᱚᱱᱟ ᱥᱟᱦᱟ ᱟᱠᱟᱱ ᱫᱟᱜ ᱥᱮ ᱰᱤᱥᱯᱞᱮᱥᱰ ᱫᱟᱜ ᱨᱮᱱᱟᱜ ᱣᱮᱴ ᱚᱱᱟ ᱫᱷᱤᱨᱤ ᱠᱷᱚᱱ ᱠᱚᱢ ᱛᱟᱦᱮᱱᱟ᱾ ᱚᱱᱟ ᱛᱮᱜᱮ ᱫᱷᱤᱨᱤ ᱫᱚ ᱫᱟᱜ ᱨᱮ ᱰᱩᱵᱩᱡᱚᱜᱼᱟ, ᱛᱤᱥ ᱦᱚᱸ ᱵᱟᱝ ᱪᱟᱯᱮᱜᱼᱟ᱾ ᱱᱚᱝᱠᱟ ᱜᱮ ᱡᱩᱫᱤ ᱡᱟᱦᱟᱡᱽ ᱪᱮᱛᱟᱱ ᱨᱮ ᱟᱨᱦᱚᱸ ᱟᱢᱫᱟ ᱳᱭᱮᱴ ᱵᱟᱞᱟ ᱡᱤᱱᱤᱥᱮᱢ ᱞᱟᱫᱮ ᱠᱷᱟᱱ, ᱢᱤᱫ ᱚᱠᱛᱮ ᱡᱟᱦᱟᱡᱽ ᱛᱮ ᱥᱟᱦᱟ ᱟᱠᱟᱱ ᱫᱟᱜ ᱨᱮᱱᱟᱜ ᱳᱭᱮᱴ ᱠᱷᱚᱱ ᱦᱚᱸ ᱡᱟᱦᱟᱡᱽ ᱨᱮᱱᱟᱜ ᱳᱭᱮᱴ ᱡᱟᱹᱥᱛᱤ ᱜᱚᱫᱚᱜᱼᱟ ᱟᱨ ᱵᱟᱹᱭ ᱵᱟᱹᱭ ᱛᱮ ᱡᱟᱦᱟᱡᱽ ᱫᱚ ᱫᱟᱜ ᱞᱟᱛᱟᱨ ᱨᱮ ᱰᱩᱵᱩᱡ ᱪᱟᱞᱟᱜᱼᱟ᱾ ᱚᱱᱟ ᱛᱮᱜᱮ ᱡᱟᱦᱟᱡᱽ ᱨᱮ ᱢᱮᱠᱥᱤᱢᱟᱢ ᱛᱤᱱᱟᱹᱜ ᱡᱤᱱᱤᱥ ᱞᱟᱫᱮ ᱜᱟᱱᱚᱜᱼᱟ, ᱚᱱᱟ ᱫᱚ ᱡᱟᱦᱟᱡᱽ ᱨᱮᱜᱮ ᱚᱞ ᱛᱟᱦᱮᱱᱟ᱾ ᱱᱚᱣᱟ ᱜᱮ ᱛᱟᱦᱮᱸ ᱞᱮᱱᱟ ᱞᱟᱹᱣᱠᱟᱹ ᱰᱷᱚᱸᱜᱟ ᱩᱱᱟᱹᱜ ᱦᱟᱢᱟᱞ ᱡᱤᱱᱤᱥ ᱨᱮᱦᱚᱸ ᱫᱟᱜ ᱨᱮ ᱵᱟᱝ ᱰᱩᱵᱩᱡ ᱠᱟᱛᱮ ᱪᱟᱯᱮ ᱨᱮᱜᱮ ᱛᱟᱦᱮᱸ ᱨᱮᱱᱟᱜ ᱥᱟᱬᱮᱥ ᱥᱮ ᱥᱟᱭᱮᱱᱥ᱾ ᱛᱚ ᱯᱮᱲᱟ ᱦᱚᱲ ᱠᱚ, ᱚᱠᱟ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ? ᱞᱟᱛᱟᱨ ᱨᱮ ᱠᱚᱢᱮᱱᱴ ᱠᱟᱛᱮ ᱵᱟᱰᱟᱭ ᱦᱚᱪᱚ ᱞᱮᱯᱮ᱾ ᱟᱨ ᱦᱳᱭ, ᱱᱚᱣᱟ ᱥᱟᱬᱮᱥ ᱵᱷᱤᱰᱤᱭᱳ ᱯᱮ ᱠᱩᱥᱤ ᱠᱟᱜ ᱠᱷᱟᱱ ᱟᱯᱮᱨᱮᱱ ᱯᱮᱲᱟ ᱦᱚᱲ ᱠᱚᱴᱷᱮᱱ ᱥᱮᱭᱟᱨ ᱛᱟᱵᱚᱱ ᱯᱮ᱾